ᱡᱚᱦᱟᱨ ᱜᱟᱛᱮ ᱠᱚ, ᱟᱥᱟ ᱤᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱟᱱᱵᱚᱠᱥᱤᱝ ᱵᱷᱤᱰᱤᱭᱳ ᱠᱟᱱᱟ᱾ ᱛᱚ ᱱᱚᱜᱼᱚᱭ ᱯᱮ ᱧᱮᱞᱮᱫᱼᱟ, ᱢᱤᱫᱴᱮᱱ ᱮᱢᱟᱡᱚᱱ ᱠᱷᱚᱱᱤᱧ ᱚᱰᱟᱨ ᱟᱠᱟᱫᱼᱟ, ᱡᱟᱦᱟᱸ ᱫᱚ ᱠᱟᱱᱟ ᱥᱢᱟᱨᱴᱨᱚᱱᱤᱠ ᱢᱟᱭᱠᱨᱳᱯᱷᱳᱱ ᱢᱟᱭᱤᱠ᱾ ᱛᱚ ᱟᱹᱰᱤ ᱜᱮ ᱡᱚᱵᱚᱨᱫᱚᱥ ᱠᱟᱱᱟ᱾ ᱛᱚ ᱫᱮᱞᱟ ᱱᱚᱣᱟ ᱵᱚᱱ ᱟᱱᱵᱚᱠᱥᱤᱝᱟ᱾ ᱱᱚᱣᱟ ᱵᱚᱱ ᱳᱯᱮᱱᱟ᱾ ᱳᱯᱮᱱ ᱞᱟᱹᱜᱤᱫ ᱫᱚ ᱱᱚᱣᱟ ᱪᱮᱛᱟᱱ ᱨᱮᱱᱟᱜ ᱥᱴᱤᱠᱟᱨ ᱵᱚᱱ ᱚᱪᱚᱜᱟ᱾ ᱪᱮᱛᱟᱱ ᱨᱮᱱᱟᱜ ᱥᱴᱤᱠᱟᱨ ᱚᱪᱚᱜ ᱛᱟᱭᱚᱢ ᱜᱟᱛᱮ ᱠᱚ, ᱱᱚᱜᱼᱚ ᱱᱚᱝᱠᱟ ᱨᱟᱲᱟ ᱦᱤᱡᱩᱜᱼᱟ᱾ ᱱᱚᱜᱼᱚ ᱱᱚᱰᱮ ᱨᱟᱲᱟ ᱨᱮᱱᱟᱜ ᱞᱟᱭᱤᱱ ᱠᱟᱱ ᱛᱟᱵᱚᱱᱟ᱾ ᱛᱚ ᱱᱚᱣᱟ ᱧᱮᱞᱟ ᱯᱮ ᱯᱚᱞᱤᱛᱷᱤᱱ, ᱱᱚᱣᱟ ᱯᱚᱞᱤᱛᱷᱤᱱ ᱢᱟᱲᱟᱝ ᱵᱚᱱ ᱪᱤᱨᱟᱹᱭᱟ᱾ ᱪᱤᱨᱟᱹ ᱛᱟᱭᱚᱢ ᱜᱟᱛᱮ ᱠᱚ ᱧᱮᱞᱟᱵᱚᱱ ᱚᱱᱟ ᱯᱮᱠᱮᱡᱽ ᱫᱚ ᱱᱚᱝᱠᱟ ᱳᱯᱮᱱᱚᱜᱼᱟ᱾ ᱳᱯᱮᱱ ᱛᱟᱭᱚᱢ ᱜᱟᱛᱮ ᱠᱚ ᱱᱚᱣᱟ ᱢᱤᱫᱴᱟᱝ ᱯᱩᱭᱞᱩ ᱞᱟᱹᱭ ᱟᱵᱚᱱᱟ, ᱱᱚᱜᱼᱚᱭ ᱡᱮ ᱥᱴᱤᱠ ᱠᱟᱜᱼᱟ ᱠᱚ ᱠᱟᱛᱮ, ᱱᱚᱣᱟ ᱥᱴᱤᱠ ᱡᱮᱨᱚᱠᱚᱢ ᱚᱨᱤᱡᱤᱱᱟᱞ ᱠᱟᱱ ᱛᱟᱵᱚᱱᱟ᱾ ᱛᱚ ᱱᱚᱣᱟ ᱠᱷᱚᱱᱟᱜ ᱡᱩᱫᱤ ᱱᱟᱨᱵᱷᱟᱥ ᱧᱚᱜ ᱦᱤᱡᱩᱜ ᱠᱷᱟᱱ ᱵᱷᱟᱵᱟ ᱠᱟᱛᱮ ᱵᱚᱱ ᱯᱮ ᱱᱚᱣᱟ ᱫᱚ ᱰᱩᱯᱞᱤᱠᱮᱴ, ᱛᱟᱞᱟ ᱨᱮᱠᱚ ᱠᱮᱯᱪᱟᱨ ᱟᱠᱟᱫᱼᱟ ᱠᱚ᱾ ᱛᱚ ᱜᱟᱛᱮ ᱠᱚ, ᱡᱟᱭᱦᱳᱠ, ᱱᱤᱛᱚᱜ ᱵᱚᱱ ᱩᱰᱩᱠ ᱞᱮᱜᱮ ᱱᱚᱣᱟ ᱯᱮᱠᱮᱡᱽ ᱵᱷᱤᱛᱤᱨ ᱨᱮ ᱡᱟᱦᱟᱸ ᱟᱵᱚᱣᱟᱜ ᱢᱮᱱ ᱡᱤᱱᱤᱥ ᱢᱮᱱᱟᱜ ᱟᱠᱟᱫᱟ, ᱤᱭᱟᱨᱯᱷᱳᱱ ᱢᱟᱭᱤᱠ᱾ ᱛᱚ ᱜᱟᱛᱮ ᱠᱚ, ᱚᱱᱟ ᱩᱰᱩᱠ ᱠᱮᱜ ᱟᱹᱧ᱾ ᱫᱚ ᱧᱮᱞᱮᱫᱼᱟ ᱯᱮ ᱱᱚᱣᱟ ᱯᱮᱠᱮᱡᱽ ᱟᱹᱰᱤ ᱡᱚᱵᱚᱨᱫᱚᱥ ᱠᱚ ᱵᱮᱱᱟᱣ ᱟᱠᱟᱫᱟ, ᱵᱷᱤᱛᱤᱨ ᱨᱮ ᱟᱹᱰᱤ ᱥᱚᱯᱷᱴ ᱯᱚᱞᱤᱛᱷᱤᱱ ᱠᱚ ᱮᱢ ᱟᱠᱟᱫᱟ᱾ ᱛᱚ ᱱᱚᱣᱟ ᱵᱚᱱ ᱥᱟᱦᱟ ᱠᱟᱜᱼᱟ᱾ ᱥᱟᱦᱟ ᱛᱟᱭᱚᱢ ᱜᱟᱛᱮ ᱠᱚ ᱧᱮᱞᱟ ᱢᱤᱫᱴᱟᱝ ᱯᱮᱯᱟᱨ ᱢᱮᱱᱟᱜ ᱟᱠᱟᱫᱟ᱾ ᱛᱚ ᱯᱮᱯᱟᱨ ᱫᱚ ᱱᱚᱣᱟ ᱫᱚ ᱚᱰᱟᱨ ᱰᱤᱴᱮᱞᱥ ᱠᱟᱱᱟ᱾ ᱛᱚ ᱢᱤᱫ ᱫᱷᱟᱨᱮ ᱠᱟᱜᱼᱟ ᱵᱚᱱ᱾ ᱛᱚ ᱱᱤᱛᱚᱜ ᱵᱚᱱ ᱦᱮᱡ ᱟᱠᱟᱱᱟ ᱢᱮᱱ ᱡᱤᱱᱤᱥ ᱨᱮ᱾ ᱛᱚ ᱧᱮᱞᱮᱫᱼᱟ ᱯᱮ ᱱᱚᱜᱼᱚ ᱱᱚᱝᱠᱟ ᱯᱮᱠᱮᱴ ᱟᱠᱟᱫᱼᱟ ᱠᱚ᱾ ᱛᱚ ᱧᱮᱞᱟᱵᱚᱱ ᱱᱚᱣᱟ ᱥᱟᱢᱟᱝ ᱥᱮᱫ ᱠᱷᱚᱱᱟᱜ ᱱᱚᱝᱠᱟ ᱧᱮᱞᱚᱜ ᱠᱟᱱᱟ, ᱱᱚᱜᱼᱚ ᱱᱚᱝᱠᱟ ᱥᱤᱥᱴᱮᱢ ᱛᱮᱠᱚ ᱯᱮᱠᱮᱴ ᱟᱠᱟᱫᱼᱟ᱾ ᱛᱚ ᱛᱟᱭᱚᱢ ᱥᱮᱫ ᱵᱚᱱ ᱧᱮᱞᱟ ᱡᱚᱠᱷᱚᱱ, ᱛᱚ ᱱᱚᱜᱼᱚ ᱱᱚᱝᱠᱟ ᱱᱚᱰᱮ ᱰᱤᱴᱮᱞᱥ ᱢᱮᱱᱟᱜ ᱟᱠᱟᱫᱟ, ᱮᱱᱰᱨᱚᱭᱮᱰ, ᱟᱯᱮᱞ ᱯᱷᱳᱱ, ᱰᱮᱥᱠᱴᱚᱯ ᱟᱨ ᱞᱮᱯᱴᱚᱯ ᱨᱮᱵᱚᱱ ᱪᱟᱹᱞᱩ ᱫᱟᱲᱮᱭᱟᱜᱼᱟ᱾ ᱛᱚ ᱜᱟᱛᱮ ᱠᱚ, ᱱᱤᱛᱚᱜ ᱱᱚᱣᱟ ᱚᱯᱮᱱ ᱞᱟᱹᱜᱤᱫ ᱛᱮ ᱱᱚᱜᱼᱚ ᱱᱚᱝᱠᱟ ᱜᱚᱦᱚᱲ ᱛᱩᱫ ᱦᱩᱭᱩᱜ ᱛᱟᱵᱚᱱᱟ ᱱᱚᱣᱟ ᱠᱟᱨᱰ᱾ ᱛᱚ ᱱᱚᱝᱠᱟ ᱠᱟᱛᱮ ᱵᱚᱱ ᱜᱚᱦᱚᱲ ᱛᱩᱫᱟ᱾ ᱜᱟᱛᱮ ᱠᱚ, ᱜᱚᱦᱚᱲ ᱛᱩᱫ ᱛᱟᱭᱚᱢ ᱱᱚᱰᱮ ᱵᱚᱱ ᱧᱮᱞᱟ ᱢᱤᱫᱴᱟᱝ ᱯᱮᱯᱟᱨ ᱢᱮᱱᱟᱜ ᱟᱠᱟᱫᱟ᱾ ᱛᱚ ᱱᱚᱣᱟ ᱫᱚ ᱰᱤᱴᱮᱞᱥ, ᱱᱚᱣᱟ ᱦᱚᱸᱵᱚᱱ ᱥᱟᱦᱟ ᱜᱤᱰᱤ ᱠᱟᱜᱼᱟ᱾ ᱛᱚ ᱱᱤᱛᱚᱜ ᱦᱤᱡᱩᱜ ᱵᱚᱱ ᱢᱮᱱ ᱡᱤᱱᱤᱥ ᱨᱮ᱾ ᱛᱚ ᱧᱮᱞᱮᱫᱼᱟ ᱯᱮ ᱱᱚᱜᱼᱚᱭ ᱢᱟᱭᱤᱠ, ᱤᱭᱟᱨᱯᱷᱳᱱ ᱢᱟᱭᱤᱠ ᱟᱹᱰᱤ ᱡᱚᱵᱚᱨᱫᱚᱥᱛ ᱠᱟᱱᱟ᱾ ᱛᱚ ᱧᱮᱞ ᱞᱮᱜᱮ ᱵᱚᱱ᱾ ᱛᱚ ᱱᱚᱜᱼᱚᱭ ᱥᱟᱵ ᱵᱟᱲᱟ ᱦᱚᱸ ᱟᱹᱰᱤ ᱡᱚᱵᱚᱨᱫᱚᱥᱛ ᱜᱮ ᱵᱩᱡᱷᱟᱹᱜ ᱠᱟᱱᱟ, ᱟᱹᱰᱤ ᱱᱚᱨᱚᱢ ᱥᱟᱺᱦᱤᱡ᱾ ᱛᱚ ᱱᱚᱣᱟ ᱯᱤᱱ ᱢᱮᱱᱟᱜ ᱟᱠᱟᱫᱟ ᱛᱟᱞᱟᱨᱮ᱾ ᱛᱚ ᱱᱚᱜᱼᱚᱭ ᱯᱮ ᱧᱮᱞᱟ ᱱᱚᱜᱼᱚ ᱱᱟ ᱯᱤᱱ, ᱱᱚᱣᱟ ᱯᱤᱱ ᱡᱟᱦᱟᱸ ᱠᱚᱞᱟᱨ ᱨᱮᱵᱚᱱ ᱢᱟᱨᱟᱣᱟ, ᱱᱚᱣᱟ ᱡᱟᱦᱟᱸ ᱫᱚ ᱨᱮᱛᱚᱢᱟᱵᱚᱱ ᱠᱚᱞᱟᱨ ᱨᱮ, ᱟᱵᱚᱣᱟᱜ ᱴᱤ ᱥᱟᱨᱴ ᱦᱩᱭᱩᱜ, ᱥᱟᱨᱴ ᱦᱩᱭᱩᱜ᱾ ᱛᱚ ᱧᱮᱞᱟᱵᱚᱱ ᱱᱚᱜᱼᱚᱭ ᱢᱟᱭᱤᱠ ᱜᱟᱛᱮ ᱠᱚ, ᱟᱹᱰᱤ ᱥᱚᱯᱷᱴ ᱥᱟᱺᱦᱤᱡ ᱢᱤᱫᱴᱟᱝ ᱛᱩᱞᱟᱹᱢ ᱨᱮᱱᱟᱜ ᱠᱚᱵᱷᱟᱨ ᱛᱮᱠᱚ ᱮᱥᱮᱫ ᱟᱠᱟᱫ ᱠᱚ, ᱟᱹᱰᱤ ᱱᱚᱨᱚᱢ ᱜᱮ ᱵᱩᱡᱷᱟᱹᱜ ᱠᱟᱱᱟ, ᱟᱹᱰᱤ ᱢᱩᱞᱟᱭᱚᱢ ᱜᱮ ᱵᱩᱡᱷᱟᱹᱜ ᱠᱟᱱᱟ᱾ ᱛᱚ ᱡᱚᱵᱚᱨᱫᱚᱥᱛ, ᱟᱹᱰᱤ ᱡᱚᱵᱚᱨᱫᱚᱥᱛ ᱜᱮ᱾ ᱛᱚ ᱜᱟᱛᱮ ᱠᱚ, ᱱᱤᱛᱚᱜ ᱵᱚᱱ ᱧᱮᱞᱟ ᱟᱵᱚᱣᱟᱜ ᱱᱚᱣᱟ ᱚᱭᱟᱨ ᱛᱤᱱᱟᱹᱜ ᱥᱟᱺᱜᱤᱧᱟ ᱵᱟ ᱛᱤᱱᱟᱹᱜ ᱡᱤᱞᱤᱧᱟ᱾ ᱛᱚ ᱡᱤᱞᱤᱧ ᱞᱟᱹᱭ ᱞᱮᱠᱷᱟᱱ ᱜᱟᱛᱮ ᱠᱚ, ᱱᱚᱣᱟ ᱫᱚ ᱞᱮᱱᱛᱷ ᱢᱮᱱᱟᱜ ᱟᱠᱟᱫᱟ ᱯᱨᱟᱭ 4.5 ᱯᱷᱤᱴ, ᱡᱟᱦᱟᱸ ᱫᱚ ᱟᱹᱰᱤ ᱜᱮ ᱡᱚᱵᱚᱨᱫᱚᱥᱛ ᱞᱮᱱᱛᱷ᱾ ᱱᱤᱭᱟᱹ ᱠᱷᱟᱱ ᱫᱚ ᱜᱟᱛᱮ ᱠᱚ ᱟᱵᱚ ᱫᱚ ᱱᱚᱣᱟ ᱵᱷᱤᱰᱤᱭᱳ ᱞᱟᱹᱜᱤᱫ ᱫᱚ ᱟᱹᱰᱤ ᱜᱮ ᱯᱟᱨᱯᱷᱮᱠᱴ ᱞᱮᱱᱛᱷ ᱠᱟᱱᱟ᱾ ᱛᱚ ᱜᱟᱛᱮ ᱠᱚ, ᱱᱤᱭᱟᱹ ᱞᱮᱱᱛᱷ ᱠᱷᱟᱱ ᱜᱮ ᱟᱵᱚ ᱫᱚ ᱟᱹᱰᱤ ᱱᱟᱯᱟᱭ ᱥᱟᱺᱦᱤᱡ ᱵᱷᱤᱰᱤᱭᱳ ᱵᱚᱱ ᱵᱮᱱᱟᱣ ᱫᱟᱲᱮᱭᱟᱜᱼᱟ ᱟᱨ ᱥᱩᱴ ᱫᱟᱲᱮᱭᱟᱜᱼᱟ ᱵᱚᱱ᱾ ᱱᱤᱛᱚᱜ ᱵᱚᱱ ᱧᱮᱞᱟ ᱱᱚᱣᱟ ᱯᱤᱱ, ᱧᱮᱞᱟ ᱯᱮ 4 ᱥᱴᱮᱯ ᱨᱮᱱᱟᱜ ᱯᱤᱱ ᱠᱟᱱᱟ ᱱᱚᱣᱟ ᱫᱚ᱾ ᱟᱹᱰᱤ ᱡᱚᱵᱚᱨ ᱥᱟᱣᱩᱱᱰ, ᱡᱮᱦᱮᱛᱩ 4 ᱥᱴᱮᱯ ᱨᱮᱱᱟᱜ ᱯᱤᱱ ᱠᱟᱱᱟ, ᱛᱚ ᱥᱟᱣᱩᱱᱰ ᱠᱣᱟᱞᱤᱴᱤ ᱦᱚᱸ ᱠᱷᱩᱵ ᱵᱷᱟᱹᱜᱤᱜᱼᱟ᱾ ᱛᱚ ᱜᱟᱛᱮ ᱠᱚ, ᱱᱚᱣᱟ ᱫᱚ ᱤᱧ ᱵᱮᱵᱚᱦᱟᱨᱮᱫᱼᱟ᱾ ᱛᱚ ᱜᱟᱛᱮ ᱠᱚ, ᱧᱮᱞᱟᱵᱚᱱ ᱱᱚᱣᱟ ᱛᱟᱨ ᱟᱹᱰᱤ ᱥᱚᱯᱷᱴ, ᱱᱚᱨᱚᱢ, ᱞᱟᱹᱴᱩᱢ ᱵᱟᱲᱟ ᱨᱮᱦᱚᱸ ᱪᱮᱫ ᱦᱚᱸ ᱵᱟᱝ ᱪᱤᱠᱟᱹᱜᱼᱟ᱾ ᱟᱹᱰᱤ ᱜᱮ ᱢᱩᱞᱟᱭᱚᱢ ᱟᱨ ᱟᱹᱰᱤ ᱞᱟᱹᱵᱤᱫ ᱥᱟᱺᱦᱤᱡ ᱜᱮ ᱵᱩᱡᱷᱟᱹᱜ ᱠᱟᱱᱟ᱾ ᱛᱚ ᱜᱟᱛᱮ ᱠᱚ, ᱧᱮᱞᱮᱫᱼᱟ ᱯᱮ ᱱᱚᱜᱼᱚᱭ ᱥᱟᱵ ᱵᱟᱲᱟ ᱦᱚᱸ ᱟᱹᱰᱤ ᱢᱚᱡᱽ ᱜᱤᱧ ᱵᱩᱡᱷᱟᱹᱣ ᱮᱫᱟ, ᱟᱹᱰᱤ ᱱᱚᱨᱚᱢ ᱜᱮ, ᱟᱹᱰᱤ ᱢᱩᱞᱟᱭᱚᱢ ᱜᱮ ᱵᱩᱡᱷᱟᱹᱜ ᱠᱟᱱᱟ᱾ ᱠᱷᱩᱵ ᱡᱚᱵᱚᱨᱫᱚᱥ ᱯᱨᱚᱰᱟᱠᱴ ᱠᱟᱱᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱟᱨ ᱱᱚᱣᱟ ᱢᱟᱭᱠᱨᱳ ᱢᱟᱭᱤᱠ ᱡᱩᱫᱤ ᱟᱯᱮ ᱦᱟᱛᱟᱣ ᱥᱟᱱᱟ ᱯᱮ ᱠᱷᱟᱱ ᱫᱚ ᱰᱮᱥᱠᱨᱤᱯᱥᱚᱱ ᱨᱮ ᱞᱤᱝᱠ ᱢᱮᱱᱟᱜ ᱟᱠᱟᱫᱟ, ᱚᱱᱟ ᱞᱤᱝᱠ ᱨᱮ ᱴᱟᱪ ᱠᱟᱛᱮ ᱰᱟᱭᱨᱮᱠᱴ ᱟᱯᱮ ᱮᱢᱟᱡᱚᱱ ᱠᱷᱚᱱᱟᱜ ᱱᱚᱣᱟ ᱯᱨᱚᱰᱟᱠᱴ ᱯᱮ ᱚᱨᱰᱟᱨ ᱫᱟᱲᱮᱭᱟᱜᱼᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱫᱚᱦᱲᱟ ᱵᱚᱱ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾